ᱛᱮᱦᱮᱧ ᱢᱤᱫᱴᱟᱝ ᱵᱷᱤᱰᱤᱭᱳ ᱨᱮᱵᱚᱱ ᱜᱟᱞᱢᱟᱨᱟᱣᱟ, ᱛᱤᱱᱟᱹᱜ ᱡᱚᱛᱷᱟᱛ ᱠᱚ ᱨᱚᱲᱮᱫ ᱛᱟᱵᱚᱱᱟ, ᱵᱟᱠᱚ ᱨᱚᱲᱮᱫ ᱛᱟᱵᱚᱱᱟ᱾ ᱟᱵᱚ ᱦᱚᱲ ᱦᱚᱯᱚᱱ ᱠᱟᱱ ᱜᱮᱭᱟ ᱠᱚ ᱧᱮᱞ ᱛᱮᱫᱚ, ᱨᱚᱲ ᱞᱟᱸᱫᱟ ᱛᱮᱫᱚ, ᱢᱮᱱᱠᱷᱟᱱ ᱩᱭᱦᱟᱹᱨ ᱵᱷᱟᱵᱽᱱᱟ ᱨᱮ ᱵᱷᱮᱜᱟᱨ ᱟᱵᱚᱱ, ᱵᱷᱮᱜᱟᱨ ᱦᱚᱸ ᱦᱩᱭ ᱫᱟᱲᱮᱭᱟᱜ ᱜᱮᱭᱟ᱾ ᱟᱫᱚ ᱯᱚᱪᱷᱤᱢ ᱵᱟᱝᱞᱟ ᱨᱮ, ᱢᱮᱱᱫᱚ ᱯᱚᱥᱪᱤᱢ ᱵᱟᱝᱞᱟ ᱨᱮ, ᱳᱭᱮᱥᱴ ᱵᱮᱝᱜᱚᱞ ᱨᱮ ᱡᱟᱦᱟᱸ ᱚᱞ ᱪᱤᱠᱤ ᱨᱮᱱᱟᱜ ᱵᱤᱨᱳᱫᱷ ᱧᱮᱞ ᱧᱟᱢ ᱞᱮᱱᱟ, ᱚᱱᱟ ᱨᱮᱱᱟᱜ ᱢᱩᱞ ᱠᱟᱨᱚᱱ ᱫᱚ ᱱᱩᱜᱼᱩ ᱱᱚᱝᱠᱟᱱ ᱦᱚᱲ ᱥᱮ ᱱᱩᱜᱼᱩ ᱱᱩᱠᱩ ᱦᱚᱲ ᱜᱮᱠᱚ ᱛᱟᱦᱮᱸ ᱞᱮᱱᱟ᱾ ᱧᱩᱛᱩᱢ ᱫᱚ ᱟᱨᱦᱚᱸ ᱯᱷᱮᱥᱵᱩᱠ ᱨᱮ ᱡᱟᱦᱟᱸᱭ ᱠᱚᱯᱮ ᱜᱷᱟᱱᱴᱟᱭᱮᱫ ᱛᱟᱵᱚᱱᱟ, ᱧᱮᱞ ᱵᱟᱰᱟᱭ ᱜᱮᱭᱟ ᱯᱮ᱾ ᱵᱤᱨᱵᱚᱞ ᱦᱟᱸᱥᱫᱟ, ᱟᱨᱦᱚᱸ ᱢᱮᱱᱟᱜ ᱠᱚᱣᱟ ᱵᱤᱨᱮᱱ ᱢᱩᱨᱢᱩ, ᱞᱚᱥᱟᱨᱟᱢ ᱥᱚᱨᱮᱱ, ᱱᱚᱜᱼᱚ ᱱᱚᱝᱠᱟᱱ ᱠᱚ ᱠᱤᱪᱷᱩ ᱦᱚᱲ ᱢᱮᱱᱟᱜ ᱠᱚᱣᱟ, ᱡᱟᱦᱟᱸ ᱠᱚ ᱠᱷᱟᱹᱛᱤᱨ ᱢᱚᱦᱟᱫᱮᱵ ᱢᱟᱱᱰᱤ, ᱡᱟᱦᱟᱸᱭ ᱫᱚ ᱴᱨᱟᱠ ᱰᱨᱟᱭᱵᱷᱟᱨ, ᱩᱱᱤ ᱵᱤᱨᱳᱫᱷ ᱞᱮᱫᱟᱭ ᱚᱞ ᱪᱤᱠᱤ ᱟᱨ ᱵᱤᱫᱩ ᱪᱟᱸᱫᱟᱱ, ᱵᱚᱸᱜᱟ ᱵᱩᱨᱩ ᱵᱤᱫᱩ ᱪᱟᱸᱫᱟᱱ᱾ ᱦᱮᱸ, ᱛᱚ ᱱᱚᱣᱟ ᱨᱮᱱᱟᱜ ᱟᱥᱚᱞ ᱠᱟᱨᱚᱱ ᱢᱮᱱᱫᱚ ᱥᱟᱨᱱᱟ ᱫᱷᱚᱨᱚᱢ ᱨᱮᱱ ᱦᱚᱲ ᱜᱮ ᱥᱮ ᱥᱮᱸᱜᱮᱞ ᱥᱮᱱᱟ, ᱥᱮᱸᱜᱮᱞ ASA, ᱟᱹᱫᱤᱵᱟᱹᱥᱤ ᱥᱮᱸᱜᱮᱞ ᱚᱵᱷᱤᱡᱟᱱ, ᱱᱩᱠᱩ ᱠᱚᱨᱮᱱ ᱡᱟᱦᱟᱸᱭ ᱥᱟᱨᱱᱟ ᱥᱮᱱᱟ ᱢᱮᱱᱟᱜ ᱠᱚᱣᱟ, ᱱᱩᱠᱩ ᱠᱚ ᱠᱷᱟᱹᱛᱤᱨ ᱜᱮ, ᱢᱮᱱᱫᱚ ᱱᱩᱠᱩ ᱜᱮ ᱟᱥᱚᱞ ᱚᱞ ᱪᱤᱠᱤ ᱨᱮᱱ ᱵᱤᱨᱳᱫᱷᱤ ᱠᱟᱱᱟ ᱠᱚ᱾ ᱢᱟ ᱧᱮᱞ ᱛᱟᱵᱚᱱ ᱯᱮ ᱪᱮᱫ ᱠᱚ ᱞᱟᱹᱭ ᱠᱟᱜᱼᱟ᱾ ᱵᱤᱨᱵᱚᱞ ᱦᱟᱸᱥᱫᱟ, ᱦᱮᱸ ᱥᱮ, ᱵᱤᱨᱵᱚᱞ ᱦᱟᱸᱥᱫᱟ ᱦᱚᱞᱟ ᱯᱷᱨᱟᱭᱰᱮ, ᱥᱩᱠᱨᱚᱵᱟᱨ, 14 ᱡᱩᱱ, ᱦᱚᱞᱟ ᱫᱚ ᱵᱟᱝ, ᱛᱮᱦᱮᱧ ᱜᱮ 18 ᱜᱷᱚᱱᱴᱟ ᱞᱟᱦᱟ, ᱱᱚᱜᱼᱚᱭ ᱯᱷᱨᱟᱭᱰᱮ, ᱢᱟᱱᱮ ᱛᱮᱦᱮᱧ, ᱡᱩᱱ 24, 2024, ᱡᱩᱱ 14, 2024, 12ᱴᱟ 39 AM ᱨᱮ, ᱢᱟᱱᱮ ᱧᱤᱫᱟᱹ ᱵᱮᱲᱟ ᱨᱮ ᱟᱲᱟᱜ ᱞᱮᱫᱟᱭ ᱱᱚᱣᱟ᱾ ᱞᱟᱹᱭ ᱠᱟᱜᱼᱟᱭ, ᱥᱟᱱᱟᱢ ᱥᱟᱹᱨᱤ ᱫᱷᱚᱨᱚᱢ ᱥᱟᱯᱳᱨᱴ ᱟᱱ ᱦᱚᱲ ᱠᱚᱴᱷᱮᱱ ᱤᱧᱟᱹᱜ ᱟᱨᱫᱟᱥ, ᱟᱭᱟᱜ ᱟᱨᱫᱟᱥ ᱠᱟᱱᱟ ᱱᱟᱦᱟᱜ, ᱚᱞᱪᱤᱠᱤ ᱦᱚᱨᱚᱯ ᱛᱮ ᱚᱞᱚᱜ ᱯᱟᱲᱦᱟᱣ ᱟᱞᱚᱵᱚᱱ ᱥᱮᱬᱟᱭ ᱢᱟ ᱫᱟᱭᱟ ᱠᱟᱛᱮ᱾ ᱠᱟᱨᱚᱱ ᱫᱚ ᱚᱞᱪᱤᱠᱤ ᱦᱚᱨᱚᱯ ᱛᱮ ᱚᱞᱚᱜ ᱥᱮᱬᱟ ᱢᱟᱱᱮ ᱵᱤᱫᱩ ᱪᱟᱸᱫᱟᱱ ᱵᱚᱸᱜᱟ ᱵᱩᱨᱩ ᱠᱤᱱ ᱧᱟᱢᱚᱜᱼᱟ ᱢᱟᱜᱽ ᱠᱩᱱᱟᱹᱢᱤ ᱦᱤᱞᱳᱜ᱾ ᱟᱨ ᱵᱟᱝᱞᱟ ᱢᱤᱰᱤᱭᱟᱢ ᱛᱮ ᱠᱷᱟᱱ ᱡᱚᱲᱚ ᱯᱚᱫᱟᱨᱛᱷᱚ ᱢᱟ ᱥᱚᱨᱚᱥᱚᱛᱤ᱾ ᱢᱟ ᱥᱚᱨᱚᱥᱚᱛᱤ ᱫᱮᱵᱤ ᱫᱚ ᱵᱨᱚᱦᱢᱟ ᱨᱮᱱ ᱦᱚᱯᱚᱱ ᱮᱨᱟ ᱦᱚᱸ ᱠᱟᱱᱟᱭ ᱟᱨ ᱥᱚᱦᱚᱫᱷᱚᱨᱢᱤᱱᱤ ᱦᱚᱸ, ᱥᱚᱦᱚᱫᱷᱚᱨᱢᱤᱱᱤ ᱥᱮ ᱵᱟᱹᱦᱩ ᱠᱩᱲᱤ ᱦᱚᱸ᱾ ᱟᱫᱚ ᱠᱷᱟᱱ ᱚᱞᱪᱤᱠᱤ ᱯᱮ ᱥᱮᱬᱟ ᱠᱮᱫᱟ ᱢᱟᱱᱮ 100% ᱜᱮ ᱥᱟᱨᱱᱟ ᱫᱷᱚᱨᱚᱢ ᱨᱮᱯᱮ ᱥᱩᱯᱨᱩᱫ ᱥᱮ ᱠᱷᱟᱸᱡᱚᱭᱮᱱᱟ᱾ ᱢᱚᱝᱜᱚᱞ ᱧᱩᱛᱩᱢᱟᱱ ᱜᱨᱚᱦᱚ ᱴᱷᱮᱱ ᱠᱷᱚᱱ ᱵᱳᱭᱜᱟᱱᱤᱠ, ᱡᱳᱛᱤᱥᱠᱟᱨ, ᱫᱟᱨᱥᱚᱱᱤᱠ ᱟᱨ ᱱᱨᱤᱛᱛᱚᱵᱤᱫ ᱠᱚ ᱟᱹᱜᱩ ᱠᱟᱛᱮ ᱨᱮᱦᱚᱸ ᱥᱟᱨᱱᱟ ᱫᱷᱚᱨᱚᱢ ᱠᱷᱚᱱ ᱵᱟᱯᱮ ᱪᱷᱟᱲᱟᱣ ᱫᱟᱲᱮᱭᱟᱠᱚᱣᱟ᱾ ᱟᱪᱮᱫ ᱟᱪᱮᱛᱤᱭᱟᱹ ᱥᱮ ᱢᱟᱪᱮᱫ ᱢᱟᱪᱮᱛᱟᱹᱱᱤ ᱠᱚ, ᱱᱚᱣᱟᱧ ᱪᱮᱞᱮᱧᱡᱽ ᱟᱨ ᱥᱟᱵᱫᱷᱟᱱ ᱠᱟᱯᱮ ᱠᱟᱱᱟ᱾ ᱟᱪᱪᱷᱟ, ᱵᱷᱟᱹᱜᱤ ᱠᱟᱛᱷᱟ᱾ ᱠᱟᱨᱚᱱ ᱵᱟᱢᱯᱷᱨᱚᱱᱴ ᱟᱢᱚᱞ ᱨᱮ 34 ᱵᱚᱪᱷᱚᱨ ᱚᱞᱪᱤᱠᱤ ᱞᱤᱯᱤ ᱥᱮ ᱦᱚᱨᱚᱯ ᱯᱮ ᱵᱤᱨᱳᱫᱷ ᱟᱹᱜᱩ ᱞᱮᱫ ᱨᱮᱦᱚᱸ ᱥᱤᱠᱨᱤᱛᱤ ᱧᱟᱢ ᱟᱠᱟᱫ ᱯᱮᱜᱮᱭᱟ᱾ ᱟᱨ ᱥᱟᱨᱱᱟ ᱫᱷᱚᱨᱚᱢ, ᱥᱚᱨᱤ, 34 ᱵᱚᱪᱷᱚᱨ ᱚᱞᱪᱤᱠᱤ ᱞᱤᱯᱤ ᱥᱮ ᱦᱚᱨᱚᱯ ᱯᱮ ᱵᱤᱨᱳᱫᱷ ᱟᱹᱜᱩ ᱞᱮᱫ ᱨᱮᱦᱚᱸ ᱥᱤᱠᱨᱤᱛᱤ ᱧᱟᱢ ᱟᱠᱟᱫ ᱞᱮᱠᱟ ᱥᱟᱨᱱᱟ ᱫᱷᱚᱨᱚᱢ ᱠᱳᱰ ᱟᱹᱣᱨᱤ ᱧᱟᱢ ᱵᱷᱳᱨ ᱯᱮ ᱵᱤᱨᱳᱫᱷ ᱤᱫᱤ ᱦᱟᱛᱟᱲ ᱜᱮᱭᱟ, ᱱᱚᱣᱟ ᱫᱚᱞᱮ ᱵᱟᱲᱟᱭ ᱟᱠᱟᱫ ᱯᱮᱜᱮᱭᱟ᱾ ᱟᱨ ᱥᱟᱨᱱᱟ ᱫᱷᱚᱨᱚᱢ ᱠᱳᱰ ᱧᱟᱢ ᱞᱮᱱᱠᱷᱟᱱ ᱟᱯᱮ ᱠᱚᱜᱮ ᱯᱮ ᱢᱟᱥᱴᱟᱨ ᱟᱨ ᱫᱤᱫᱤᱢᱩᱱᱤᱜ ᱛᱟᱵᱚᱱᱟ ᱱᱟᱦᱟᱜ᱾ ᱡᱚᱦᱟᱨ᱾ ᱟᱫᱚ ᱱᱚᱜᱼᱚᱭ ᱵᱤᱨᱵᱚᱞ ᱦᱟᱸᱥᱫᱟ, ᱥᱩᱫᱷᱩ ᱢᱤᱫ ᱦᱚᱲᱟᱜ ᱢᱚᱛᱚ ᱫᱚ ᱵᱟᱝ ᱠᱟᱱᱟ, ᱠᱷᱟᱹᱞᱤ ᱢᱤᱫ ᱦᱚᱲ ᱢᱚᱛᱚᱣᱟᱜ ᱩᱭᱦᱟᱹᱨ ᱵᱷᱟᱵᱽᱱᱟ ᱥᱮ ᱚᱞ ᱫᱚ ᱵᱟᱝ ᱠᱟᱱᱟ᱾ ᱥᱟᱨᱱᱟ ᱥᱮᱱᱟ ᱧᱩᱛᱩᱢᱟᱱ ᱡᱟᱦᱟᱸ ᱛᱤᱱᱟᱹᱜ ᱢᱮᱱᱟᱜ ᱠᱚᱣᱟ ᱯᱷᱮᱥᱵᱩᱠ ᱨᱮ ᱱᱟᱦᱟᱜ, ᱡᱚᱛᱚ ᱦᱚᱲᱟᱜ ᱜᱮ ᱠᱟᱛᱷᱟ ᱦᱩᱭᱩᱜ ᱠᱟᱱᱟ ᱱᱚᱝᱠᱟ, ᱚᱞ ᱪᱤᱠᱤ ᱵᱟᱛᱟᱣ ᱢᱟᱱᱮ ᱥᱟᱨᱱᱟ ᱫᱷᱚᱨᱚᱢ ᱵᱟᱛᱟᱣ ᱦᱩᱭᱩᱜ ᱛᱟᱢᱟ, ᱱᱚᱜᱼᱚ ᱱᱚᱝᱠᱟᱱᱟᱜ ᱠᱟᱛᱷᱟ᱾ ᱟᱨ ᱚᱞ ᱪᱤᱠᱤᱢ ᱵᱟᱛᱟᱣᱟ ᱢᱟᱱᱮ ᱥᱟᱨᱱᱟ ᱫᱷᱚᱨᱚᱢ ᱵᱟᱛᱟᱣ ᱦᱩᱭᱩᱜ ᱛᱟᱢᱟ᱾ ᱱᱚᱣᱟ ᱨᱮᱱᱟᱜ ᱜᱟᱹᱦᱤᱨ ᱠᱟᱛᱷᱟ ᱫᱚ ᱱᱚᱝᱠᱟ ᱠᱟᱱᱟ, ᱥᱟᱨᱱᱟ ᱫᱷᱚᱨᱚᱢ ᱵᱟᱢ ᱵᱟᱛᱟᱣᱟ, ᱛᱟᱦᱚᱞᱮ ᱠᱷᱟᱱ ᱚᱞ ᱪᱤᱠᱤ ᱛᱮ ᱟᱞᱚᱢ ᱚᱞᱚᱜᱼᱟ᱾ ᱟᱨ ᱱᱚᱣᱟ ᱠᱟᱛᱷᱟ ᱜᱮ ᱟᱨᱦᱚᱸᱧ ᱫᱚᱦᱲᱟᱣᱟᱜ ᱠᱟᱱᱟ ᱫᱚᱥᱟᱨ ᱞᱟᱭᱤᱱ ᱨᱮ᱾ ᱥᱟᱱᱟᱢ ᱥᱟᱹᱨᱤ ᱫᱷᱚᱨᱚᱢ ᱥᱟᱯᱳᱨᱴ ᱟᱱ ᱦᱚᱲ ᱠᱚᱴᱷᱮᱱ ᱤᱧᱟᱹᱜ ᱟᱨᱫᱟᱥ, ᱟᱡ ᱢᱚᱛᱚ ᱟᱨᱫᱟᱥ ᱫᱚ ᱵᱟᱝ ᱠᱟᱱᱟ, ᱥᱟᱱᱟᱢ ᱥᱟᱨᱱᱟ ᱫᱷᱚᱨᱚᱢ ᱡᱟᱦᱟᱸᱭ ᱦᱚᱲ ᱦᱚᱯᱚᱱ ᱠᱚ ᱥᱟᱨᱱᱟ ᱠᱚ ᱯᱟᱥᱱᱟᱣ ᱮᱫᱟ, ᱥᱟᱨᱱᱟ ᱫᱷᱚᱨᱚᱢ ᱠᱚ ᱯᱟᱥᱱᱟᱣ ᱮᱫᱟ, ᱩᱱᱠᱩᱣᱟᱜ ᱟᱥᱚᱞ ᱠᱟᱛᱷᱟ ᱠᱟᱱᱟ, ᱡᱚᱥ ᱠᱟᱛᱷᱟ ᱠᱟᱱᱟ, ᱵᱷᱤᱛᱨᱤ ᱠᱟᱛᱷᱟ ᱠᱟᱱᱟ᱾ ᱚᱞᱪᱤᱠᱤ ᱦᱚᱨᱚᱯ ᱛᱮ ᱚᱞᱚᱜ ᱯᱟᱲᱦᱟᱣ ᱟᱞᱚᱵᱚᱱ ᱥᱮᱬᱟᱭ ᱢᱟ ᱫᱟᱭᱟ ᱠᱟᱛᱮ᱾ ᱠᱟᱨᱚᱱ ᱫᱚ ᱚᱞᱪᱤᱠᱤ ᱦᱚᱨᱚᱯ ᱛᱮ ᱚᱞᱚᱜ ᱥᱮᱬᱟ ᱢᱟᱱᱮ ᱵᱤᱫᱩ ᱪᱟᱸᱫᱟᱱ ᱵᱚᱸᱜᱟ ᱵᱩᱨᱩ ᱠᱤᱱ ᱧᱟᱢᱚᱜᱚᱜᱼᱟ ᱢᱟᱜᱽ ᱠᱩᱱᱟᱹᱢᱤ ᱦᱤᱞᱳᱜ᱾ ᱱᱚᱜᱼᱚ ᱱᱚᱣᱟ ᱠᱟᱛᱷᱟ ᱠᱷᱟᱴᱚ ᱛᱮ ᱢᱤᱫ ᱞᱟᱭᱤᱱ ᱢᱮᱱᱟᱜᱼᱟ᱾ ᱯᱟᱹᱦᱤᱞ ᱠᱷᱚᱱᱟᱜ ᱜᱮ ᱱᱚᱣᱟ ᱫᱚᱠᱚ, ᱵᱟᱝ ᱵᱷᱩᱞ ᱠᱷᱟᱱ ᱫᱚ 2015, 16, 17 ᱱᱚᱝᱠᱟ ᱠᱷᱚᱱᱟᱜ ᱯᱷᱮᱥᱵᱩᱠ ᱠᱚᱨᱮ ᱠᱷᱚᱱᱟᱜ ᱜᱮ ᱱᱚᱣᱟ ᱠᱟᱛᱷᱟ ᱫᱚᱠᱚ ᱥᱟᱵ ᱨᱟᱠᱟᱵ ᱟᱹᱜᱩ ᱟᱠᱟᱫᱟ, ᱡᱟᱦᱟᱸ ᱠᱷᱟᱹᱛᱤᱨ ᱢᱚᱦᱟᱫᱮᱵ ᱢᱟᱱᱰᱤ, ᱟᱨᱤᱧ ᱫᱚᱦᱲᱟᱭᱮᱫᱟ ᱱᱚᱣᱟ ᱠᱟᱛᱷᱟ, ᱵᱤᱨᱳᱫᱷ ᱮ ᱥᱚᱫᱚᱨ ᱞᱮᱫᱟ᱾ ᱟᱥᱚᱞ ᱫᱚ ᱢᱚᱦᱟᱫᱮᱵ ᱢᱟᱱᱰᱤ ᱫᱚ ᱵᱤᱨᱳᱫᱷᱤ ᱫᱚ ᱵᱟᱝ ᱠᱟᱱᱟᱭ ᱥᱮ ᱵᱟᱝ ᱠᱚ ᱛᱟᱦᱮᱸ ᱠᱟᱱᱟ ᱱᱚᱣᱟ ᱳᱭᱮᱥᱴ ᱵᱮᱝᱜᱚᱞ ᱨᱮ᱾ ᱱᱚᱜᱼᱚ ᱱᱚᱝᱠᱟᱱ ᱦᱚᱲ ᱠᱷᱟᱹᱛᱤᱨ ᱜᱮ ᱚᱞᱪᱤᱠᱤ ᱵᱤᱨᱳᱫᱷ ᱨᱮᱱᱟᱜ ᱪᱮᱫ ᱵᱚᱱ ᱞᱟᱹᱭᱟ, ᱟᱹᱛ ᱠᱚ ᱜᱤᱰᱤ ᱦᱚᱴᱚ ᱠᱟᱜ ᱠᱟᱱᱟ᱾ ᱢᱟᱱᱮ ᱚᱞᱪᱤᱠᱤ ᱵᱤᱨᱳᱫᱷ ᱨᱮᱱᱟᱜ, ᱵᱤᱨᱳᱫᱷ ᱞᱟᱹᱜᱤᱫ ᱠᱚ ᱮᱛᱚᱦᱚᱵ ᱫᱟ, ᱢᱟᱱᱮ ᱵᱤᱨᱳᱫᱷ ᱠᱚ ᱮᱛᱚᱦᱚᱵ ᱦᱚᱴᱚ ᱠᱟᱜ ᱠᱟᱱᱟ ᱱᱚᱝᱠᱟᱱ ᱦᱚᱲ ᱜᱮ᱾ ᱟᱫᱚ ᱢᱟ ᱛᱟᱦᱚᱞᱮ ᱟᱵᱚ ᱪᱤᱱᱛᱟᱹ ᱵᱷᱟᱵᱽᱱᱟᱭ ᱯᱮ, ᱪᱮᱫ ᱠᱚ ᱞᱟᱹᱭ ᱠᱟᱫᱟ᱾ ᱦᱮᱸ, ᱟᱨ ᱢᱟᱨᱟᱝ ᱠᱟᱛᱷᱟ ᱫᱚ ᱦᱩᱭᱩᱜ ᱠᱟᱱᱟ, ᱥᱟᱱᱟᱢ ᱥᱟᱨᱱᱟ ᱫᱷᱚᱨᱚᱢ ᱥᱟᱯᱳᱨᱴᱟᱨ ᱠᱚ ᱨᱤᱯᱞᱟᱭ ᱥᱮ ᱠᱚᱢᱮᱱᱴᱥ ᱠᱟᱛᱮ ᱮᱢ ᱛᱟᱵᱚᱱ ᱯᱮ᱾ ᱦᱮᱸ, ᱡᱩᱫᱤ ᱱᱚᱣᱟ ᱜᱮ ᱟᱯᱮᱭᱟᱜ ᱟᱥᱚᱞ ᱠᱟᱛᱷᱟ ᱠᱟᱱᱟ, ᱛᱟᱦᱚᱞᱮ ᱠᱷᱟᱱ ᱚᱱᱟ ᱦᱚᱸ ᱱᱟᱯᱟᱭ ᱠᱟᱛᱷᱟ ᱠᱟᱱᱟ᱾ ᱟᱨ ᱵᱟᱝᱠᱷᱟᱱ ᱱᱚᱝᱠᱟ ᱯᱷᱮᱥᱵᱩᱠ ᱨᱮ ᱦᱩᱭᱩᱜ, ᱤᱭᱩᱴᱤᱭᱩᱵᱽ ᱨᱮ ᱦᱩᱭᱩᱜ, ᱡᱟᱦᱟᱱᱟᱜ ᱢᱤᱰᱤᱭᱟ ᱥᱮ ᱥᱟᱝᱵᱟᱫᱤᱠ ᱠᱚᱣᱟᱜ ᱡᱟᱦᱟᱸ ᱢᱤᱰᱤᱭᱟ ᱠᱟᱱᱟ, ᱚᱱᱟ ᱠᱚᱨᱮ ᱮᱢ ᱛᱟᱵᱚᱱ ᱯᱮ ᱡᱮ ᱱᱩᱜᱼᱩ ᱱᱩᱠᱩ ᱥᱟᱨᱱᱟ ᱥᱮᱱᱟ ᱥᱮ ᱥᱟᱨᱱᱟ ᱫᱷᱚᱨᱚᱢ ᱦᱚᱲ ᱱᱚᱝᱠᱟ ᱟᱞᱚ ᱠᱚ ᱯᱳᱥᱴ ᱢᱟ, ᱱᱚᱝᱠᱟ ᱦᱚᱲ ᱟᱞᱚ ᱠᱚ ᱵᱤᱵᱷᱨᱟᱱᱛᱤ ᱠᱚᱢᱟ᱾ ᱱᱚᱣᱟ ᱢᱤᱫᱴᱤᱡ ᱟᱞᱮ ᱞᱮ ᱠᱷᱚᱡᱽ ᱠᱟᱱᱟ, ᱥᱳᱥᱟᱞ ᱢᱤᱰᱤᱭᱟ ᱨᱮ ᱦᱤᱡᱩᱜ ᱢᱟ ᱱᱚᱝᱠᱟᱱᱟᱜ ᱠᱟᱛᱷᱟ᱾ ᱟᱨ ᱱᱚᱣᱟ ᱦᱚᱸ ᱥᱟᱶᱛᱮ ᱠᱟᱛᱷᱟ ᱛᱟᱦᱮᱱ ᱠᱟᱱᱟ, ᱳᱭᱮᱥᱴ ᱵᱮᱝᱜᱚᱞ ᱡᱟᱦᱟᱸ ᱮᱥᱮᱠᱟ ᱢᱮᱱᱟᱜᱼᱟ, ᱱᱩᱠᱩ ᱦᱚᱸ ᱡᱩᱫᱤᱭᱳ ᱮᱥᱮᱠᱟ ᱥᱚᱸᱜᱮ ᱱᱚᱣᱟ ᱡᱚᱯᱲᱟᱣ ᱫᱚ ᱵᱟᱹᱱᱩᱜᱼᱟ, ᱮᱱᱛᱮ ᱨᱮᱦᱚᱸ ᱱᱩᱠᱩ ᱦᱚᱸ ᱢᱤᱫᱴᱟᱝ ᱢᱤᱰᱤᱭᱟ ᱛᱟᱞᱟ ᱛᱮᱠᱚ ᱞᱟᱹᱭ ᱢᱟ ᱡᱮ ᱱᱚᱜᱼᱚ ᱱᱚᱝᱠᱟᱱ ᱦᱚᱲ ᱵᱷᱩᱞ ᱥᱮ ᱵᱤᱵᱷᱨᱟᱱᱛᱤᱭᱮᱫ ᱠᱚᱣᱟ ᱠᱚ ᱦᱚᱲ, ᱱᱚᱣᱟ ᱠᱚ ᱞᱟᱹᱭ ᱢᱟ, ᱱᱚᱣᱟ ᱟᱞᱮ ᱞᱮ ᱟᱥᱚᱜ ᱠᱟᱱᱟ᱾ ᱵᱟᱝᱠᱷᱟᱱ ᱚᱠᱟ ᱞᱮᱠᱟ ᱪᱚᱝ ᱵᱩᱡᱷᱟᱹᱜ ᱠᱟᱱᱟ᱾ ᱢᱟᱱᱮ ᱫᱚ ᱯᱚᱥᱪᱤᱢ ᱵᱟᱝᱞᱟ ᱠᱷᱚᱱᱟᱜ ᱦᱚᱸ ᱯᱟᱞᱮᱫ ᱱᱩᱜᱼᱩ ᱱᱩᱠᱩ ᱥᱟᱨᱱᱟ ᱥᱮᱱᱟ ᱥᱮ ᱥᱟᱨᱱᱟ ᱫᱷᱚᱨᱚᱢ ᱦᱚᱲ ᱚᱞᱪᱤᱠᱤ ᱠᱚ ᱜᱩᱴᱭᱟᱹᱣ ᱤᱫᱤ ᱛᱟᱠᱚ ᱞᱟᱹᱜᱤᱫ ᱩᱲᱤᱥᱥᱟ ᱥᱮ ᱢᱚᱭᱩᱨᱵᱷᱚᱸᱡᱽ ᱛᱮ᱾ ᱱᱚᱣᱟ ᱠᱚ ᱞᱟᱹᱜᱤᱫ ᱜᱮ ᱱᱚᱝᱠᱟ ᱠᱩᱠᱞᱤ ᱡᱟᱱᱟᱢ ᱟᱠᱟᱱᱟ᱾ ᱟᱫᱚ ᱯᱚᱥᱪᱤᱢ ᱵᱟᱝᱞᱟ ᱮᱥᱮᱠᱟ ᱴᱷᱮᱱ ᱦᱚᱸ ᱟᱞᱮ ᱠᱷᱚᱡᱽ ᱞᱮ ᱫᱚᱦᱚᱭᱮᱫᱟ, ᱥᱳᱥᱟᱞ ᱢᱤᱰᱤᱭᱟ ᱨᱮ ᱱᱚᱣᱟ ᱢᱤᱫᱴᱤᱡ ᱩᱪᱷᱟᱹᱱ ᱠᱚ ᱮᱢ ᱢᱟ᱾ ᱟᱨ ᱥᱟᱨᱱᱟ ᱫᱷᱚᱨᱚᱢ ᱟᱯᱮ ᱦᱚᱸ ᱡᱟᱦᱟᱸᱭ ᱠᱚ ᱢᱮᱱᱟᱜ ᱯᱮ ᱛᱟᱵᱚᱱᱟ ᱥᱟᱨᱱᱟ ᱫᱷᱚᱨᱚᱢ ᱨᱮᱱ, ᱟᱯᱮ ᱦᱚᱸ ᱢᱤᱫᱴᱤᱡ ᱥᱳᱥᱟᱞ ᱢᱤᱰᱤᱭᱟ ᱛᱟᱞᱟᱛᱮ ᱮᱢ ᱛᱟᱵᱚᱱ ᱯᱮ ᱡᱮ ᱱᱚᱣᱟ ᱠᱚ ᱥᱚᱴᱷᱤᱠ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱪᱮᱫ ᱪᱤᱠᱟᱹ ᱜᱟᱱᱚᱜᱼᱟ, ᱱᱩᱠᱩ ᱡᱟᱦᱟᱸ ᱠᱚ ᱯᱨᱚᱪᱟᱨᱮᱫ ᱫᱚ ᱱᱚᱣᱟ ᱫᱚ ᱥᱚᱴᱷᱤᱠ ᱜᱮᱠᱚ ᱯᱨᱚᱪᱟᱨᱮᱫᱼᱟ ᱥᱮ ᱦᱚᱲ ᱠᱚ ᱵᱤᱵᱷᱨᱟᱱᱛᱤᱭᱮᱫ ᱠᱚᱣᱟ᱾ ᱡᱩᱫᱤ ᱦᱚᱲ ᱠᱚ ᱵᱤᱵᱷᱨᱟᱱᱛᱤ ᱵᱷᱚᱨᱛᱤᱭᱮᱫ ᱠᱚ ᱠᱷᱟᱱ ᱱᱚᱝᱠᱟ ᱟᱞᱚ ᱠᱚ ᱵᱤᱵᱷᱨᱟᱱᱛᱤ ᱠᱚᱢᱟ, ᱱᱚᱣᱟ ᱩᱱᱠᱩ ᱦᱩᱸᱥᱤᱭᱟᱹᱨ ᱥᱮ ᱪᱮᱛᱚᱱᱟ ᱥᱚᱪᱮᱛᱚᱱ ᱠᱚᱯᱮ᱾ ᱢᱟ ᱮᱱᱠᱷᱟᱱ ᱥᱟᱱᱟᱢ ᱫᱤᱥᱚᱢ ᱦᱚᱲ ᱱᱚᱣᱟ ᱠᱟᱹᱴᱤᱡ ᱵᱤᱪᱟᱹᱨ ᱛᱟᱵᱚᱱ ᱯᱮ᱾